ᱪᱟᱹᱢᱯᱟᱹᱭ ᱥᱚᱨᱮᱱ ᱟᱨ JMM ᱵᱷᱤᱛᱤᱨ ᱨᱮ ᱢᱟᱱᱮ ᱢᱤᱫᱴᱟᱝ ᱥᱟᱫᱷᱟᱨᱚᱱ ᱱᱚᱞᱮᱡᱽ ᱵᱟᱹᱱᱩᱜᱼᱟ ᱛᱟᱠᱚᱣᱟ᱾ ᱫᱚᱝᱜᱟᱭ ᱨᱮᱱᱟᱜ ᱛᱟᱭ ᱮᱡᱮᱱᱰᱟ, ᱦᱤᱱᱫᱩ ᱨᱟᱥᱴᱨᱚ ᱵᱮᱱᱟᱣ ᱨᱮᱱᱟᱜ ᱛᱟᱭ ᱮᱡᱮᱱᱰᱟ, ᱚᱸᱰᱮ ᱢᱤᱫᱴᱟᱝ ᱪᱟᱹᱢᱯᱟᱹᱭ ᱥᱚᱨᱮᱱ ᱞᱮᱠᱟᱱ ᱱᱮᱛᱟᱭ ᱪᱟᱞᱟᱜ ᱠᱟᱱᱟ᱾ ᱢᱮᱱᱠᱷᱟᱱ ᱟᱡ ᱴᱷᱮᱱ ᱱᱤᱱᱟᱹᱝ ᱦᱚᱸ ᱢᱟᱱᱮ ᱵᱟᱹᱱᱩᱜᱼᱟ ᱱᱚᱞᱮᱡᱽ, ᱱᱚᱣᱟ ᱯᱨᱚᱢᱟᱬ ᱮᱱᱟ, ᱢᱟᱱᱮ ᱵᱚᱦᱚᱜ ᱠᱷᱟᱹᱞᱤ ᱜᱮᱭᱟ, ᱱᱚᱣᱟ ᱯᱨᱚᱢᱟᱬᱚᱜ ᱠᱟᱱᱟ᱾ ᱥᱟᱱᱛᱟᱲ ᱯᱟᱨᱜᱟᱱᱟ ᱨᱮ ᱢᱩᱥᱞᱤᱢ ᱠᱚ ᱜᱷᱩᱥᱯᱮᱴᱷᱤ ᱠᱟᱛᱮᱫ ᱢᱮᱱᱟᱜ ᱟᱠᱟᱫ ᱠᱚᱣᱟ, ᱦᱮᱡ ᱵᱚᱞᱚᱜ ᱠᱟᱱᱟ ᱠᱚ ᱟᱨ ᱱᱚᱰᱮᱱᱤᱡ ᱠᱩᱲᱤ ᱜᱤᱫᱟᱹᱨ ᱥᱟᱞᱟᱜ ᱠᱚ ᱵᱟᱯᱞᱟᱜ ᱠᱟᱱᱟ᱾ ᱪᱟᱹᱢᱯᱟᱹᱭ ᱥᱚᱨᱮᱱ ᱢᱩᱠᱷᱭᱚᱢᱚᱱᱛᱨᱤᱢ ᱛᱟᱦᱮᱸ ᱠᱟᱱᱟ, ᱪᱮᱫ ᱠᱟᱨᱡᱟᱱᱩᱥᱴᱷᱟᱱᱮᱢ ᱤᱫᱤ ᱞᱮᱜᱼᱟ? ᱦᱚᱞᱟ ᱢᱟᱦᱟᱸᱫᱮᱨ ᱠᱷᱚᱱ ᱪᱟᱹᱢᱯᱟᱹᱭ ᱥᱚᱨᱮᱱᱟᱜ ᱱᱤᱭᱩᱡᱽ ᱵᱚ ᱧᱮᱞᱮᱜᱼᱟ, ᱟᱫᱚ ᱪᱟᱹᱢᱯᱟᱹᱭ ᱥᱚᱨᱮᱱ BJP join ᱠᱮᱜᱼᱟᱭ ᱢᱮᱱᱛᱮ᱾ ᱪᱟᱹᱢᱯᱟᱹᱭ ᱥᱚᱨᱮᱱ ᱟᱨ JMM ᱵᱷᱤᱛᱤᱨ ᱨᱮ ᱢᱟᱱᱮ ᱢᱤᱫᱴᱟᱝ ᱥᱟᱫᱷᱟᱨᱚᱱ ᱱᱚᱞᱮᱡᱽ ᱵᱟᱹᱱᱩᱜᱼᱟ ᱛᱟᱠᱚ᱾ ᱪᱟᱹᱢᱯᱟᱹᱭ ᱥᱚᱨᱮᱱ ᱦᱚᱸ ᱵᱟᱭ ᱵᱟᱲᱟᱭ ᱟᱠᱟᱫ ᱫᱚ ᱢᱤᱫᱴᱟᱝ ᱡᱟᱦᱟᱸ ᱯᱟᱨᱴᱤ ᱨᱮᱢ ᱛᱟᱦᱮᱱᱟ, ᱚᱱᱟ ᱯᱟᱨᱴᱤ ᱵᱷᱤᱛᱤᱨ ᱨᱮᱦᱚᱸ ᱞᱟᱹᱲᱦᱟᱹᱭ ᱦᱩᱭᱩᱜᱼᱟ ᱢᱮᱱᱛᱮ᱾ ᱟᱡ ᱪᱟᱹᱢᱯᱟᱹᱭ ᱥᱚᱨᱮᱱᱮ ᱢᱮᱱᱮᱜᱼᱟ, ᱤᱧ ᱠᱚ ᱚᱥᱚᱱᱢᱟᱱ ᱠᱤᱫᱤᱧᱟ, ᱤᱧᱟᱹᱜ ᱯᱨᱚᱡᱮᱠᱴ ᱠᱚ ᱠᱷᱚᱛᱚᱢ ᱠᱟᱫᱟ, ᱤᱧᱟᱹᱜ ᱢᱤᱴᱤᱝ ᱠᱚ ᱠᱮᱱᱥᱮᱞ ᱠᱟᱫᱟ, ᱟᱨ ᱢᱟᱱᱮ ᱤᱧᱟᱹᱜ ᱠᱟᱛᱷᱟ ᱵᱟᱠᱚ ᱟᱸᱡᱚᱢ ᱞᱮᱜᱼᱟ᱾ ᱪᱟᱹᱢᱯᱟᱹᱭ ᱥᱚᱨᱮᱱ ᱵᱟᱭ ᱵᱟᱲᱟᱭ ᱟᱠᱟᱫ ᱫᱚ ᱢᱤᱫᱴᱟᱝ ᱯᱟᱨᱴᱤ ᱨᱮ ᱫᱚ ᱯᱟᱨᱴᱤ ᱵᱷᱤᱛᱤᱨ ᱨᱮᱦᱚᱸ ᱞᱟᱹᱲᱦᱟᱹᱭ ᱦᱩᱭᱩᱜᱼᱟ ᱟᱨ ᱥᱚᱛᱨᱩ ᱥᱟᱞᱟᱜ ᱦᱚᱸ ᱞᱟᱹᱲᱦᱟᱹᱭ ᱦᱩᱭᱩᱜᱼᱟ᱾ ᱱᱚᱣᱟ ᱪᱟᱹᱢᱯᱟᱹᱭ ᱥᱚᱨᱮᱱᱟᱜ ᱵᱚᱦᱚᱜ ᱨᱮ ᱯᱟᱞᱮ ᱵᱟᱹᱱᱩᱜᱼᱟ᱾ ᱟᱨ ᱪᱟᱹᱢᱯᱟᱹᱭ ᱥᱚᱨᱮᱱ BJP join ᱮᱜᱼᱟᱭ, ᱡᱟᱦᱟᱸᱭ ᱢᱤᱫᱴᱟᱝ ᱟᱹᱫᱤᱵᱟᱹᱥᱤ ᱵᱤᱨᱳᱫᱷᱤ ᱯᱟᱨᱴᱤ ᱠᱟᱱᱟᱭ, RSS ᱟᱜ ᱮᱡᱮᱱᱰᱟ, ᱢᱟᱱᱮ ᱫᱚᱝᱜᱟᱭ ᱨᱮᱱᱟᱜ ᱛᱟᱭ ᱮᱡᱮᱱᱰᱟ, ᱦᱤᱱᱫᱩ ᱨᱟᱥᱴᱨᱚ ᱵᱮᱱᱟᱣ ᱨᱮᱱᱟᱜ ᱛᱟᱭ ᱮᱡᱮᱱᱰᱟ, ᱚᱸᱰᱮ ᱢᱤᱫᱴᱟᱝ ᱪᱟᱹᱢᱯᱟᱹᱭ ᱥᱚᱨᱮᱱ ᱞᱮᱠᱟᱱ ᱱᱮᱛᱟᱭ ᱪᱟᱞᱟᱜ ᱠᱟᱱᱟ᱾ ᱢᱮᱱᱠᱷᱟᱱ ᱟᱡ ᱴᱷᱮᱱ ᱱᱤᱱᱟᱹᱝ ᱦᱚᱸ ᱢᱟᱱᱮ ᱵᱟᱹᱱᱩᱜᱼᱟ ᱱᱚᱞᱮᱡᱽ, ᱱᱚᱣᱟ ᱯᱨᱚᱢᱟᱬ ᱮᱱᱟ, ᱢᱟᱱᱮ ᱵᱚᱦᱚᱜ ᱠᱷᱟᱹᱞᱤ ᱜᱮᱭᱟ, ᱱᱚᱣᱟ ᱯᱨᱚᱢᱟᱬᱚᱜ ᱠᱟᱱᱟ᱾ ᱟᱵᱚ ᱵᱚ ᱢᱮᱱᱮᱫ ᱛᱟᱦᱮᱸᱫ ᱢᱤᱫᱴᱟᱝ ᱢᱩᱠᱷᱭᱚᱢᱚᱱᱛᱨᱤ ᱠᱮᱫᱮᱭᱟ ᱠᱚ, ᱢᱩᱠᱷᱭᱚᱢᱚᱱᱛᱨᱤ ᱮᱱᱟᱭ, ᱢᱟᱲᱟᱝ ᱠᱷᱚᱱ ᱢᱚᱱᱛᱨᱤ ᱛᱟᱦᱮᱸ ᱟᱹᱜᱩ ᱟᱠᱟᱱᱟᱭ, ᱢᱮᱱᱠᱷᱟᱱ ᱯᱚᱞᱤᱴᱤᱠᱥ ᱪᱮᱫ ᱢᱮᱱᱟᱜᱼᱟ ᱱᱚᱣᱟ ᱱᱤᱛᱚᱝ ᱵᱟᱲᱟᱭᱮᱱᱟ᱾ ᱪᱟᱹᱢᱯᱟᱹᱭᱟᱜ ᱵᱚᱦᱚᱜ ᱨᱮ ᱪᱮᱫ ᱯᱚᱞᱤᱴᱤᱠᱥ ᱢᱮᱱᱟᱜᱼᱟ ᱱᱚᱣᱟ ᱵᱟᱲᱟᱭᱮᱱᱟ᱾ ᱢᱟᱱᱮ ᱟᱨ ᱱᱤᱱᱟᱹᱜ ᱥᱟᱫᱷᱟᱨᱚᱱ ᱠᱟᱛᱷᱟ ᱵᱟᱭ ᱵᱩᱡᱷᱟᱹᱣ ᱫᱟᱲᱮᱭᱟᱜ ᱠᱟᱱᱟ ᱫᱚ ᱡᱟᱦᱟᱸ ᱯᱟᱨᱴᱤ ᱨᱮᱢ ᱛᱟᱦᱮᱱᱟ ᱚᱱᱟ ᱯᱟᱨᱴᱤ ᱵᱷᱤᱛᱤᱨ ᱨᱮᱦᱚᱸ ᱞᱟᱹᱲᱦᱟᱹᱭ ᱛᱮ ᱦᱩᱭ ᱟᱢᱟ᱾ ᱟᱢᱟᱜ ᱢᱩᱫᱽᱫᱟ ᱞᱟᱹᱜᱤᱫ ᱟᱢᱟᱜ ᱟᱣᱟᱡᱽ ᱚᱱᱟ ᱯᱟᱨᱴᱤ ᱵᱷᱤᱛᱤᱨ ᱨᱮᱦᱚᱸ ᱨᱟᱠᱟᱵ ᱛᱮ ᱦᱩᱭ ᱟᱢᱟ᱾ ᱚᱱᱟ ᱯᱟᱨᱴᱤ ᱨᱮᱱ ᱦᱚᱲ ᱥᱟᱞᱟᱜ ᱞᱟᱹᱲᱦᱟᱹᱭ ᱡᱟᱦᱟᱸ ᱠᱚ ᱢᱮᱛᱟᱜᱼᱟ, ᱚᱱᱟ ᱫᱚ ᱟᱱᱛᱚᱨᱤᱠ ᱞᱟᱹᱲᱦᱟᱹᱭ, ᱟᱨ ᱵᱟᱦᱨᱮ ᱨᱮᱱ ᱦᱚᱲ ᱥᱟᱞᱟᱜ ᱡᱟᱦᱟᱸᱭ ᱞᱟᱹᱲᱦᱟᱹᱭ ᱠᱟᱱᱟᱢ, ᱟᱢ ᱨᱮᱱ ᱥᱚᱛᱨᱩ ᱥᱟᱞᱟᱜ ᱮᱢ ᱞᱟᱹᱲᱦᱟᱹᱭᱟ, ᱟᱢᱟᱜ ᱟᱱᱛᱚᱨᱤᱠ ᱨᱮᱦᱚᱸᱢ ᱞᱟᱹᱲᱦᱟᱹᱭᱟ, ᱯᱟᱨᱴᱤ ᱵᱷᱤᱛᱤᱨ ᱨᱮᱦᱚᱸᱢ ᱞᱟᱹᱲᱦᱟᱹᱭᱟ, ᱟᱨ ᱥᱚᱛᱨᱩ ᱥᱟᱞᱟᱜ ᱦᱚᱸᱢ ᱞᱟᱹᱲᱦᱟᱹᱭᱟ᱾ ᱱᱚᱣᱟ ᱵᱟᱭ ᱵᱩᱡᱷᱟᱹᱣ ᱫᱟᱲᱮᱭᱟᱫᱟ ᱪᱟᱹᱢᱯᱟᱹᱭ ᱥᱚᱨᱮᱱ᱾ ᱟᱨ BJP ᱨᱮ ᱡᱚᱭᱮᱱ ᱜᱷᱟᱹᱲᱤᱡ ᱪᱮᱫ ᱮ ᱢᱮᱱ ᱠᱮᱜᱼᱟ? ᱯᱷᱮᱥᱵᱩᱠ ᱨᱮ ᱢᱤᱫᱴᱟᱝ ᱞᱚᱢᱵᱟ ᱪᱚᱣᱲᱟ ᱢᱟᱱᱮ ᱚᱞ ᱠᱮᱜᱼᱟᱭ ᱫᱚ, ᱵᱤᱡᱮᱯᱤ ᱥᱟᱱᱛᱟᱲ ᱯᱟᱨᱜᱟᱱᱟ ᱨᱮ ᱢᱩᱥᱞᱤᱢ ᱠᱚ ᱜᱷᱩᱥᱯᱮᱴᱤ ᱠᱟᱛᱮᱫ ᱢᱮᱱᱟᱜ ᱟᱠᱟᱫ ᱠᱚᱣᱟ, ᱦᱮᱡ ᱵᱚᱞᱚᱜ ᱠᱟᱱᱟ ᱠᱚ ᱟᱨ ᱱᱚᱰᱮᱱᱤᱡ ᱠᱩᱲᱤ ᱜᱤᱫᱟᱹᱨ ᱥᱟᱞᱟᱜ ᱠᱚ ᱵᱟᱯᱞᱟᱜ ᱠᱟᱱᱟ᱾ ᱪᱟᱹᱢᱯᱟᱹᱭ ᱥᱚᱨᱮᱱ ᱢᱩᱠᱷᱭᱚᱢᱚᱱᱛᱨᱤᱢ ᱛᱟᱦᱮᱸ ᱠᱟᱱᱟ, ᱪᱮᱫ ᱠᱟᱨᱡᱟᱱᱩᱥᱴᱷᱟᱱᱮᱢ ᱤᱫᱤ ᱞᱮᱜᱼᱟ? ᱦᱚᱲ ᱵᱚᱠᱟᱢ ᱵᱷᱟᱹᱵᱤ ᱟᱠᱟᱫ ᱠᱚᱣᱟ᱾ ᱢᱟᱱᱮ ᱪᱮᱫ ᱠᱟᱨᱡᱚ, ᱟᱡ ᱢᱩᱠᱷᱭᱚᱢᱚᱱᱛᱨᱤ ᱛᱟᱦᱮᱸ ᱠᱟᱱᱟᱭ, ᱢᱤᱫᱴᱟᱝ ᱚᱰᱚᱨ ᱛᱚᱢ ᱯᱟᱥ ᱫᱟᱲᱮᱭᱟᱫᱟ, ᱱᱤᱨᱫᱮᱥ ᱛᱚᱢ ᱮᱢ ᱫᱟᱲᱮᱭᱟᱫ ᱠᱚᱣᱟ᱾ ᱪᱮᱫ ᱮᱢ ᱪᱤᱠᱟᱹ ᱟᱠᱟᱫ ᱢᱟᱥᱮ ᱞᱟᱹᱭ ᱢᱮ? ᱱᱤᱛᱚᱝ ᱵᱤᱡᱮᱯᱤ ᱨᱮ ᱥᱟᱢᱤᱞ ᱠᱟᱛᱮ ᱮᱢ ᱢᱮᱱᱮᱜᱼᱟ, ᱵᱤᱡᱮᱯᱤᱭᱟᱜ ᱟᱨ ᱱᱚᱣᱟ ᱢᱤᱫᱴᱟᱝ ᱢᱩᱫᱽᱫᱟ ᱛᱟᱭ ᱥᱚᱵᱩ ᱵᱟᱲᱮ ᱧᱮᱞ ᱯᱮ, ᱡᱟᱦᱟᱸ ᱨᱮ ᱦᱤᱱᱫᱩ ᱟᱨ ᱢᱩᱥᱚᱞᱢᱟᱱ ᱢᱩᱫᱽᱫᱟ ᱧᱮᱞ ᱧᱟᱢᱚᱜ ᱠᱟᱱᱟ, ᱚᱱᱟ ᱢᱩᱫᱽᱫᱟ ᱮᱠᱫᱚᱢ ᱢᱟᱨᱟᱝ ᱠᱟᱛᱮ ᱠᱚ ᱥᱟᱵᱟ᱾ ᱱᱚᱣᱟ ᱢᱤᱫᱴᱟᱝ ᱢᱟᱨᱟᱝ ᱥᱚᱢᱚᱥᱥᱟ ᱠᱟᱱᱟ᱾ ᱫᱚ ᱢᱟᱱᱮ ᱢᱩᱥᱞᱟᱹ ᱠᱚᱠᱚ ᱦᱤᱡᱩᱜ ᱠᱟᱱᱟ ᱟᱨ ᱱᱚᱰᱮᱱ ᱟᱹᱫᱤᱵᱟᱹᱥᱤ ᱠᱩᱲᱤ ᱥᱟᱞᱟᱜ ᱠᱚ ᱵᱟᱯᱞᱟᱜ ᱠᱟᱱᱟ ᱟᱨ ᱱᱚᱰᱮ ᱠᱚ ᱥᱮᱴᱮᱞᱚᱜ ᱠᱟᱱᱟ, ᱟᱠᱚᱨᱮᱱ ᱵᱟᱹᱦᱩ ᱠᱚᱠᱚ ᱢᱩᱠᱷᱤᱭᱟᱹᱭᱮᱫ ᱠᱚᱣᱟ᱾ ᱱᱚᱣᱟ ᱢᱤᱫᱴᱟᱝ ᱢᱟᱨᱟᱝ ᱢᱩᱫᱽᱫᱟ ᱠᱟᱱᱟ᱾ ᱢᱮᱱᱠᱷᱟᱱ ᱪᱟᱹᱢᱯᱟᱹᱭ ᱥᱚᱨᱮᱱ ᱡᱟᱦᱟᱸ ᱛᱤᱨᱮ ᱢᱩᱠᱷᱭᱚᱢᱚᱱᱛᱨᱤ ᱛᱟᱦᱮᱸ ᱠᱟᱱᱟᱭ, ᱪᱮᱫ ᱮ ᱪᱮᱠᱟᱭᱮᱫ ᱞᱮᱭᱟ? ᱤᱱ ᱜᱷᱟᱹᱲᱤᱡ ᱪᱮᱫ ᱱᱚᱣᱟ ᱵᱟᱭ ᱦᱩᱭᱩᱜ ᱠᱟᱱ ᱛᱟᱦᱮᱸᱫ? ᱵᱟᱭ ᱵᱟᱰᱟᱭ ᱞᱮᱜᱼᱟ ᱪᱮ ᱪᱮᱫ ᱮ ᱪᱮᱠᱟᱭᱮᱫ ᱛᱟᱦᱮᱸᱫ? ᱦᱚᱲ ᱵᱚᱠᱟᱭ ᱵᱷᱟᱹᱵᱤᱭᱮᱫ ᱠᱚᱣᱟ᱾ ᱫᱚ ᱱᱚᱣᱟ ᱵᱤᱡᱮᱯᱤ ᱱᱚᱣᱟ ᱤᱥᱩᱭ ᱥᱟᱵ ᱨᱟᱠᱟᱵᱮᱜᱼᱟ, ᱚᱱᱟᱛᱮ ᱵᱤᱡᱮᱯᱤ ᱯᱟᱨᱴᱤ ᱨᱮ ᱱᱚᱨᱮᱱᱫᱨᱚ ᱢᱳᱫᱤ ᱟᱨ ᱚᱢᱤᱛ ᱥᱟᱦᱟ ᱱᱮᱛᱨᱩᱛᱛᱚ ᱛᱤᱧ ᱢᱟᱱᱮ ᱯᱟᱨᱴᱤᱧ ᱡᱚᱭᱮᱱ ᱞᱟᱹᱜᱤᱫ᱾ ᱦᱚᱲ ᱩᱱᱟᱹᱜ ᱵᱚᱠᱟᱭ ᱵᱷᱟᱹᱵᱤᱭᱮᱫ ᱠᱚᱣᱟ ᱪᱟᱹᱢᱯᱟᱹᱭ ᱥᱚᱨᱮᱱ, ᱦᱮᱸ? ᱢᱟᱱᱮ ᱚᱡᱚᱛᱷᱟ ᱛᱚᱨᱠᱚᱭ ᱮᱢᱮᱜᱼᱟ, ᱢᱩᱨᱠᱷᱚ ᱛᱚᱨᱠ ᱪᱟᱹᱢᱯᱟᱹᱭ ᱥᱚᱨᱮᱱ ᱮ ᱮᱢᱮᱜᱼᱟ᱾ ᱟᱨ ᱟᱯᱮ ᱵᱷᱟᱹᱵᱤᱭᱟ ᱱᱩᱭ ᱪᱟᱹᱢᱯᱟᱹᱭ ᱵᱤᱨᱳᱫᱷ ᱨᱮ ᱨᱚᱲᱮᱜᱼᱟ, ᱢᱟᱱᱮ ᱡᱮᱮᱢᱮᱢ ᱨᱤᱱ ᱠᱟᱱ ᱜᱮᱭᱟᱭ᱾ ᱟᱵᱚ ᱡᱮᱮᱢᱮᱢ ᱨᱤᱱ ᱦᱚᱸ ᱵᱚ ᱵᱟᱝ ᱠᱟᱱᱟ᱾ ᱢᱩᱠᱷᱭᱚᱢᱚᱱᱛᱨᱤ ᱦᱚᱸ ᱡᱟᱦᱟᱸᱭ ᱱᱤᱛᱚᱝ ᱢᱮᱱᱟᱜ ᱟᱠᱟᱫᱮᱭᱟ, ᱢᱟᱱᱮ ᱟᱵᱚᱨᱮᱱ ᱪᱤᱞᱤ ᱠᱚ ᱢᱮᱛᱟᱭ ᱠᱟᱱᱟ, ᱦᱮᱢᱚᱱᱛ ᱥᱚᱨᱮᱱ, ᱱᱩᱭ ᱴᱷᱮᱱ ᱦᱚᱸ ᱢᱤᱫᱴᱟᱝ ᱢᱟᱱᱮ ᱜᱚᱨᱵᱚ ᱵᱚᱞᱚᱭᱮᱱᱟ, ᱢᱟᱱᱮ ᱟᱹᱰᱤ ᱜᱚᱨᱵᱚ ᱵᱚᱞᱚᱭᱮᱱᱟ᱾ ᱟᱫᱚ ᱦᱮᱸ, ᱦᱟᱢᱥᱮ ᱵᱟᱲᱟ ᱠᱚᱱ ᱦᱮ, ᱱᱚᱜᱼᱚ ᱱᱚᱣᱟ ᱡᱟᱦᱟᱸ ᱞᱮᱠᱟ ᱢᱤᱫᱴᱟᱝ ᱦᱤᱡᱩᱜᱼᱟ ᱢᱚᱱᱮ ᱵᱷᱤᱛᱤᱨ ᱨᱮ, ᱱᱚᱜᱼᱚ ᱱᱚᱝᱠᱟ ᱟᱡᱟᱜ ᱢᱚᱱᱮ ᱵᱷᱤᱛᱤᱨ ᱨᱮ ᱦᱮᱡ ᱮᱱᱟ ᱦᱮᱢᱚᱱᱛ ᱥᱚᱨᱮᱱᱟᱜ ᱦᱚᱸ᱾ ᱫᱚ ᱦᱟᱢ, ᱤᱧ ᱠᱷᱚᱱ ᱚᱠᱚᱭ ᱯᱟᱣᱟᱨᱯᱷᱩᱞ? ᱢᱟᱱᱮ ᱢᱤᱫᱴᱟᱝ ᱚᱸᱰᱮ ᱨᱮᱱ ᱢᱤᱫᱴᱟᱝ ᱵᱚᱨᱤᱥᱴᱷᱚ ᱡᱟᱦᱟᱸᱭ ᱯᱟᱨᱴᱤ ᱵᱮᱱᱟᱣ ᱟᱠᱟᱫ ᱟᱭ, ᱩᱱᱤ ᱥᱟᱞᱟᱜ ᱚᱥᱚᱱᱢᱟᱱ ᱦᱩᱭᱩᱜ ᱠᱟᱱᱟ, ᱦᱟᱹᱯᱤ ᱟᱠᱟᱱᱟᱭ ᱦᱮᱢᱚᱱᱛ ᱥᱚᱨᱮᱱ᱾ ᱯᱟᱠᱠᱟ ᱱᱤᱭᱟᱹ ᱫᱷᱟᱣ ᱯᱩᱨᱟᱹ ᱦᱟᱨᱟᱣ ᱞᱮᱠᱟ ᱧᱮᱞᱚᱜ ᱠᱟᱱᱟ᱾ ᱡᱮᱮᱢᱮᱢ ᱯᱟᱸᱪᱴᱤ ᱜᱟᱱ ᱥᱤᱴ ᱮ ᱦᱤᱡᱩᱜ ᱞᱮᱠᱟ ᱦᱚᱸ ᱵᱩᱡᱷᱟᱹᱜ ᱠᱟᱱᱟ ᱪᱮ ᱵᱟᱝ? ᱱᱚᱝᱠᱟ ᱥᱛᱷᱤᱛᱤ ᱛᱟᱭ ᱵᱮᱱᱟᱣ ᱟᱠᱟᱱᱟ᱾ ᱟᱨ ᱱᱩᱭ ᱦᱚᱸ ᱧᱮᱞᱮᱫ ᱠᱚᱣᱟᱭ ᱥᱟᱱᱛᱟᱲ ᱯᱟᱨᱜᱟᱱᱟ ᱨᱮ ᱟᱹᱰᱤᱜᱟᱱ ᱢᱩᱥᱞᱟᱹ ᱠᱚ ᱦᱮᱡ ᱠᱟᱛᱮ ᱠᱚ ᱵᱚᱞᱚᱜ ᱠᱟᱱᱟ, ᱚᱱᱟ ᱪᱮᱛᱟᱱ ᱨᱮ ᱪᱮᱫ ᱦᱚᱸ ᱠᱟᱨᱡᱟᱱᱩᱥᱴᱷᱟᱱ ᱜᱮ ᱱᱩᱭᱟᱜ ᱦᱚᱸ ᱵᱟᱹᱱᱩᱜᱼᱟ᱾ ᱡᱟᱢᱤᱱ ᱨᱮᱱᱟᱜ ᱢᱟᱢᱞᱟ ᱡᱷᱟᱲᱠᱷᱚᱸᱰ ᱨᱮ ᱢᱤᱫᱴᱟᱝ ᱟᱹᱰᱤ ᱢᱟᱨᱟᱝ ᱢᱟᱢᱞᱟ ᱠᱟᱱᱟ, ᱟᱹᱰᱤ ᱢᱟᱨᱟᱝ ᱢᱟᱢᱞᱟ᱾ ᱦᱟᱥᱟ ᱨᱮᱡ, ᱢᱟᱱᱮ ᱟᱹᱠᱷᱨᱤᱧ ᱠᱩᱢᱵᱽᱲᱩ, ᱦᱟᱥᱟ ᱮᱲᱮ ᱠᱚᱣᱟ ᱠᱚ, ᱱᱚᱣᱟ ᱢᱤᱫᱴᱟᱝ ᱟᱹᱰᱤ ᱢᱟᱨᱟᱝ ᱢᱟᱢᱞᱟ ᱠᱟᱱᱟ ᱡᱷᱟᱲᱠᱷᱚᱸᱰ ᱨᱮ᱾ ᱢᱮᱱᱠᱷᱟᱱ ᱱᱚᱣᱟ ᱪᱮᱛᱟᱱ ᱨᱮ ᱦᱮᱢᱚᱱᱛ ᱥᱚᱨᱮᱱᱟᱜ ᱦᱚᱸ ᱪᱮᱫ ᱦᱚᱸ ᱜᱮ ᱵᱟᱹᱱᱩᱜᱼᱟ᱾ ᱢᱟᱱᱮ ᱵᱩᱡᱷᱟᱹᱜ ᱠᱟᱱᱟ ᱯᱚᱞᱤᱴᱤᱠᱥ ᱵᱟᱹᱱᱩᱜᱼᱟ ᱱᱩᱠᱩ ᱴᱷᱮᱱ᱾ ᱡᱟᱦᱟᱸ ᱞᱮᱠᱟ ᱧᱮᱞ ᱯᱮ, ᱢᱤᱫᱴᱟᱝ ᱤᱱᱴᱟᱨᱮᱥᱴᱤᱝ ᱠᱟᱛᱷᱟ ᱠᱟᱱᱟ ᱱᱚᱣᱟ, ᱯᱚᱞᱤᱴᱤᱠᱥ ᱵᱟᱹᱱᱩᱜᱼᱟ ᱪᱮᱫᱟᱜ ᱤᱧ ᱢᱮᱱᱮᱫᱼᱟ, ᱱᱚᱣᱟ ᱟᱸᱡᱚᱢ ᱫᱚᱨᱠᱟᱨ ᱠᱟᱱᱟ᱾ ᱡᱟᱦᱟᱸ ᱞᱮᱠᱟ ᱟᱵᱚ ᱟᱹᱛᱩ ᱴᱚᱞᱟ ᱯᱟᱲᱟ ᱠᱚᱨᱮ, ᱡᱟᱦᱟᱸ ᱵᱩᱨᱩ ᱫᱤᱥᱚᱢ ᱠᱚᱨᱮ, ᱡᱟᱦᱟᱸ ᱨᱮ ᱵᱮᱠᱣᱟᱨᱰ ᱢᱮᱱᱟᱜ ᱟᱠᱟᱫ ᱠᱚᱣᱟ ᱢᱮᱱᱛᱮ ᱵᱚ ᱢᱮᱱᱮᱜᱼᱟ, ᱚᱱᱟ ᱟᱹᱛᱩ ᱫᱤᱥᱚᱢ ᱠᱚᱨᱮ ᱡᱟᱦᱟᱸ ᱞᱮᱠᱟ ᱠᱟᱹᱴᱤᱡ ᱠᱟᱹᱴᱤᱡ ᱠᱟᱛᱷᱟ ᱠᱷᱟᱱ ᱠᱚ ᱠᱷᱟᱹᱯᱟᱹᱨᱤᱭᱟᱜᱼᱟ, ᱵᱟᱲᱟᱭ ᱟᱠᱟᱫ ᱜᱮᱭᱟ ᱯᱮ, ᱠᱟᱹᱴᱤᱡ ᱠᱟᱹᱴᱤᱡ ᱥᱟᱢᱟᱱᱱᱚ ᱠᱟᱛᱷᱟ ᱠᱷᱟᱱ ᱠᱚ ᱠᱷᱟᱹᱯᱟᱹᱨᱤᱭᱟᱜᱼᱟ, ᱥᱚᱸᱜᱮ ᱠᱚ ᱠᱷᱟᱹᱯᱟᱹᱨᱤᱭᱟᱹ ᱜᱚᱫᱚᱜᱼᱟ, ᱦᱮᱸ ᱵᱟᱞᱮ ᱠᱟᱹᱢᱤᱭᱟ, ᱱᱚᱣᱟ ᱵᱟᱞᱮ ᱠᱟᱹᱢᱤᱭᱟ, ᱡᱟᱦᱟᱱᱟᱜ ᱜᱮ ᱢᱤᱫᱴᱟᱝ ᱟᱹᱛᱩ ᱟᱹᱛᱩ ᱵᱷᱤᱛᱤᱨ ᱨᱮ ᱠᱟᱹᱴᱤᱡ ᱠᱟᱹᱴᱤᱡ ᱠᱟᱛᱷᱟ ᱠᱷᱟᱱ ᱠᱷᱟᱹᱯᱟᱹᱨᱤᱭᱟᱹ ᱧᱮᱞ ᱧᱟᱢᱚᱜᱼᱟ, ᱡᱟᱦᱟᱸ ᱨᱮ ᱢᱟᱱᱮ ᱯᱨᱚᱜᱨᱮᱥ ᱩᱭᱦᱟᱹᱨ ᱵᱟᱹᱱᱩᱜ ᱟᱠᱟᱫ ᱠᱚᱣᱟ ᱦᱚᱲ, ᱚᱱ ᱠᱟᱹᱴᱤᱡ ᱠᱟᱹᱴᱤᱡ ᱠᱟᱛᱷᱟ ᱠᱷᱟᱱ ᱠᱷᱟᱹᱯᱟᱹᱨᱤᱭᱟᱹ ᱧᱮᱞ ᱧᱟᱢᱚᱜᱼᱟ᱾ ᱮᱠᱡᱟᱠᱴᱞᱤ ᱚᱱᱮ ᱚᱱᱠᱟ ᱚᱱᱟ ᱯᱟᱨᱴᱤ ᱵᱷᱤᱛᱤᱨ ᱨᱮᱦᱚᱸ ᱧᱮᱞ ᱧᱟᱢᱚᱜ ᱠᱟᱱᱟ᱾ ᱥᱟᱞᱟ ᱟᱵᱚᱣᱟᱜ ᱯᱟᱨᱴᱤ ᱢᱮᱱᱛᱮᱢ ᱢᱮᱱᱟ, ᱢᱤᱫᱴᱟᱝ ᱥᱟᱱᱛᱟᱲ ᱠᱚᱠᱚ ᱱᱮᱛᱨᱩᱛᱛᱚᱭᱮᱫᱼᱟ ᱪᱮ ᱟᱹᱫᱤᱵᱟᱹᱥᱤ ᱠᱚᱣᱟᱜ ᱯᱟᱨᱴᱤ ᱡᱷᱟᱲᱠᱷᱚᱸᱰ ᱢᱩᱠᱛᱤ ᱢᱳᱨᱪᱟ ᱢᱮᱱᱛᱮ ᱠᱚ ᱢᱮᱱᱮᱜᱼᱟ᱾ ᱥᱟᱞᱟ ᱟᱹᱛᱩ ᱴᱚᱞᱟ ᱯᱟᱲᱟ ᱨᱮ ᱡᱟᱦᱟᱸ ᱞᱮᱠᱟ ᱠᱚ ᱱᱮᱭᱟᱣ ᱨᱚᱯᱚᱲᱚᱜᱼᱟ, ᱯᱟᱨᱴᱤ ᱵᱷᱤᱛᱤᱨ ᱨᱮᱦᱚᱸ ᱱᱚᱣᱟ ᱠᱚ ᱱᱮᱭᱟᱣ ᱨᱚᱯᱚᱲᱚᱜ ᱠᱟᱱᱟ᱾ ᱠᱚᱢᱚᱱ ᱥᱮᱱᱥ ᱵᱟᱹᱱᱩᱜᱼᱟ ᱱᱩᱠᱩᱣᱟᱜ᱾ ᱞᱟᱡᱟᱣ ᱵᱟᱠᱚ ᱵᱩᱡᱷᱟᱹᱣᱮᱫᱼᱟ, ᱞᱟᱡᱟᱣ ᱫᱚᱨᱠᱟᱨ᱾ ᱫᱚ ᱟᱞᱮ ᱢᱤᱫᱴᱟᱝ ᱯᱟᱨᱴᱤ ᱞᱮ ᱪᱟᱹᱞᱩᱭᱟ, ᱢᱤᱫᱴᱟᱝ ᱫᱤᱥᱚᱢ ᱞᱮ ᱪᱟᱹᱞᱩᱭᱮᱫᱼᱟ, ᱱᱚᱣᱟ ᱦᱚᱸ ᱛᱟᱠᱚ ᱵᱚᱦᱚᱜ ᱨᱮ ᱢᱟᱱᱮ ᱠᱚᱢᱚᱱ ᱥᱮᱱᱥ ᱵᱟᱹᱱᱩᱜᱼᱟ᱾ ᱟᱹᱛᱩ ᱴᱚᱞᱟ ᱯᱟᱲᱟ ᱨᱮ ᱡᱟᱦᱟᱸ ᱞᱮᱠᱟ ᱠᱟᱹᱴᱤᱡ ᱠᱟᱹᱴᱤᱡ ᱠᱟᱛᱷᱟ ᱨᱮᱠᱚ ᱠᱷᱟᱹᱯᱟᱹᱨᱤᱭᱟᱜᱼᱟ, ᱮᱠᱡᱟᱠᱴᱞᱤ ᱯᱟᱨᱴᱤ ᱨᱮᱦᱚᱸ ᱚᱱᱠᱟ ᱠᱚ ᱠᱷᱟᱹᱯᱟᱹᱨᱤᱭᱟᱹᱜ ᱠᱟᱱᱟ᱾ ᱢᱮᱱᱫᱚ ᱟᱹᱛᱩ ᱴᱚᱞᱟ ᱯᱟᱲᱟ ᱨᱮᱱ ᱦᱚᱲᱟᱜ ᱡᱟᱦᱟᱸ ᱛᱤᱱᱟᱹᱜ ᱢᱟᱱᱥᱤᱠᱛᱟ, ᱟᱠᱚᱣᱟᱜ ᱡᱟᱦᱟᱸ ᱛᱤᱱᱟᱹᱜ ᱵᱚᱦᱚᱜ ᱩᱭᱦᱟᱹᱨ ᱨᱮᱱᱟᱜ ᱠᱮᱯᱟᱥᱤᱴᱤ ᱢᱮᱱᱟᱜᱼᱟ, ᱱᱩᱠᱩ ᱚᱸᱰᱮ ᱠᱷᱚᱱ ᱦᱚᱸ ᱞᱟᱛᱟᱨ ᱞᱮᱠᱟ ᱵᱮᱱᱟᱜ ᱠᱟᱱᱟ᱾ ᱥᱚᱨᱠᱟᱨ ᱨᱟᱹᱯᱩᱫᱚᱜ ᱠᱟᱱᱟ, ᱟᱹᱰᱤ ᱫᱷᱟᱣ ᱵᱮᱱᱟᱣ ᱮᱱᱟ, ᱨᱟᱹᱯᱩᱫ ᱮᱱ ᱜᱮᱭᱟ, ᱦᱟᱹᱱᱤ ᱦᱟᱱᱛᱮᱭᱮᱱᱟᱭ, ᱱᱟᱹᱭ ᱱᱟᱛᱮᱭᱮᱱᱟᱭ, ᱪᱮᱫ ᱦᱚᱸ ᱴᱷᱤᱠ ᱴᱷᱤᱠᱟᱹᱱ ᱵᱟᱹᱱᱩᱜᱼᱟ᱾ ᱢᱮᱱᱫᱚ ᱟᱹᱛᱩ ᱴᱚᱞᱟ ᱯᱟᱲᱟ ᱨᱮ ᱡᱟᱦᱟᱸ ᱞᱮᱠᱟ ᱠᱚ ᱠᱷᱟᱹᱯᱟᱹᱨᱤᱭᱟᱹᱜᱼᱟ, ᱮᱠᱡᱟᱠᱴᱞᱤ ᱯᱟᱨᱴᱤ ᱨᱮᱦᱚᱸ ᱠᱚ ᱠᱷᱟᱹᱯᱟᱹᱨᱤᱭᱟᱹᱜ ᱠᱟᱱᱟ᱾ ᱢᱮᱱᱠᱷᱟᱱ RSS ᱵᱟᱞᱟ ᱠᱚ ᱪᱮ ᱱᱩᱠᱩ ᱦᱤᱱᱫᱩᱡᱤᱢ ᱵᱟᱞᱟ ᱡᱟᱦᱟᱸᱭ ᱠᱚ ᱟᱠᱨᱚᱢᱚᱬᱮᱫ ᱵᱚᱱᱟ, ᱩᱱᱠᱩ ᱪᱮᱫ ᱠᱚ ᱢᱮᱱᱟ? ᱧᱮᱞ ᱠᱚᱯᱮ, ᱟᱹᱛᱩ ᱴᱚᱞᱟ ᱯᱟᱲᱟ ᱨᱮᱦᱚᱸ ᱢᱤᱫ ᱴᱩᱠᱩᱡ ᱜᱟᱱ ᱦᱟᱺᱰᱤ ᱮᱢᱟ ᱠᱚᱢ, ᱱᱮᱭᱟᱣ ᱠᱷᱟᱹᱯᱟᱹᱨᱤᱭᱟᱹ ᱛᱮᱠᱚ ᱢᱩᱥᱠᱤᱞ ᱩᱛᱟᱹᱨᱚᱜᱼᱟ᱾ ᱦᱮᱸ ᱥᱮ? ᱮᱠᱫᱚᱢ ᱱᱚᱣᱟ ᱯᱟᱨᱴᱤ ᱨᱮᱦᱚᱸ ᱱᱩᱠᱩ ᱚᱱᱠᱟ ᱥᱴᱟᱭᱤᱞ ᱜᱮ ᱨᱩᱯᱚ ᱛᱟᱠᱚ ᱧᱮᱞ ᱧᱟᱢᱚᱜ ᱠᱟᱱᱟ᱾ ᱦᱩᱭᱛᱚ ᱦᱟᱺᱰᱤ ᱧᱩ ᱠᱚ ᱵᱟᱹᱜᱤ ᱠᱮᱜᱼᱟ ᱯᱟᱨᱴᱤ ᱵᱟᱞᱟ, ᱦᱟᱺᱰᱤ ᱠᱚ ᱮᱢᱚᱜ ᱠᱟᱱᱟ, ᱢᱮᱱᱠᱷᱟᱱ ᱠᱷᱟᱹᱯᱟᱹᱨᱤᱭᱟᱹ ᱫᱚ ᱵᱟᱠᱚ ᱵᱟᱹᱜᱤ ᱟᱠᱟᱜᱼᱟ᱾ ᱱᱚᱝᱠᱟ ᱢᱤᱫᱴᱟᱝ ᱪᱟᱹᱞᱩ ᱟᱠᱟᱱᱟ ᱨᱟᱡᱽᱱᱤᱛᱤ᱾ ᱟᱨ ᱦᱮᱢᱚᱱᱛ ᱥᱚᱨᱮᱱ ᱠᱟᱛᱷᱟ, ᱟᱯᱮ ᱯᱮ ᱢᱮᱱᱟ ᱱᱩᱭ ᱪᱟᱹᱢᱯᱟᱹᱭ ᱢᱮᱱᱮᱫ ᱠᱷᱟᱱ, ᱪᱟᱹᱢᱯᱟᱹᱭ ᱵᱤᱨᱳᱫᱷ ᱨᱮ ᱞᱟᱹᱭᱮᱫ ᱠᱷᱟᱱ ᱫᱚ ᱦᱮᱢᱚᱱᱛ ᱥᱚᱨᱮᱱ ᱯᱟᱠᱠᱟ ᱥᱚᱢᱚᱨᱛᱷᱚᱠ ᱠᱟᱱᱟᱭ᱾ ᱦᱮᱢᱚᱱᱛ ᱥᱚᱨᱮᱱᱟᱜ ᱠᱟᱛᱷᱟ ᱧᱮᱞ ᱯᱮ, ᱢᱟᱱᱮ ᱢᱟᱨᱟᱝ ᱢᱟᱨᱟᱝ ᱮ ᱠᱟᱛᱷᱟ ᱠᱮᱜᱼᱟ, ᱠᱤᱥᱤ ᱵᱷᱤ ᱢᱚᱭᱫᱟᱱ ᱢᱮ ᱞᱟᱲᱮᱝᱜᱮ, ᱪᱟᱦᱮ ᱨᱟᱡᱽᱱᱤᱛᱤ ᱢᱚᱭᱫᱟᱱ ᱦᱩᱭᱩᱜ ᱪᱮ ᱟᱨ ᱪᱮᱫ ᱪᱮᱫ ᱢᱚᱭᱫᱟᱱ, ᱯᱷᱩᱴᱵᱚᱞ ᱢᱚᱭᱫᱟᱱ ᱦᱩᱭᱩᱜ ᱪᱮ ᱟᱨ ᱥᱚᱲᱚᱠ ᱫᱷᱟᱨᱮ ᱦᱩᱭᱩᱜ, ᱟᱞᱮ ᱱᱩᱠᱩ ᱥᱟᱞᱟᱜ ᱡᱳᱨᱫᱟᱨ ᱞᱮ ᱞᱟᱹᱲᱦᱟᱹᱭᱟ᱾ ᱡᱟᱦᱟᱸ ᱛᱤᱨᱮ ᱡᱮᱞ ᱠᱚ ᱤᱫᱤ ᱞᱮᱫᱮᱭᱟ, ᱡᱮᱞ ᱢᱤᱫ ᱫᱤᱱ ᱛᱟᱭᱚᱢ ᱦᱮᱡ ᱠᱟᱛᱮ ᱵᱤᱫᱷᱟᱱ ᱥᱚᱵᱷᱟ ᱨᱮ ᱞᱟᱹᱭ ᱞᱮᱜᱼᱟᱭ, ᱡᱟᱦᱟᱸ ᱨᱮᱜᱮ ᱱᱩᱠᱩ ᱥᱟᱞᱟᱜ ᱞᱮ ᱞᱟᱹᱲᱦᱟᱹᱭᱟ᱾ ᱡᱮᱞ ᱠᱷᱚᱱᱮ ᱚᱰᱚᱠᱮᱱᱟ, ᱵᱩᱡᱷᱟᱹᱣ ᱪᱮ? ᱦᱚᱲᱢᱚ ᱫᱟᱲᱮ ᱛᱮᱦᱚᱸ ᱞᱮ ᱞᱟᱹᱲᱦᱟᱹᱭᱟᱭ ᱢᱮᱱ ᱠᱮᱜᱼᱟ, ᱨᱟᱡᱽᱱᱤᱛᱤ ᱫᱟᱲᱮ ᱛᱮᱦᱚᱸ ᱞᱮ ᱞᱟᱹᱲᱦᱟᱹᱭᱟ, ᱠᱟᱹᱱᱩᱱᱤ ᱫᱟᱲᱮ ᱛᱮᱦᱚᱸ ᱞᱮ ᱞᱟᱹᱲᱦᱟᱹᱭᱟ᱾ ᱦᱮᱢᱚᱱᱛ ᱥᱚᱨᱮᱱᱟᱜ ᱫᱟᱲᱮ ᱜᱮ ᱵᱟᱹᱱᱩᱜᱼᱟ, ᱞᱟᱹᱲᱦᱟᱹᱭᱟᱭ ᱪᱮᱫ? ᱠᱷᱟᱹᱞᱤ ᱵᱷᱟᱥᱚᱱ ᱜᱮ ᱵᱷᱟᱥᱚᱱ ᱜᱤᱰᱤᱭᱮᱜᱼᱟᱭ, ᱵᱩᱡᱷᱟᱹᱣ ᱪᱮ? ᱵᱷᱟᱥᱚᱱ ᱜᱮ ᱵᱷᱟᱥᱚᱱ ᱜᱤᱰᱤᱭᱮᱜᱼᱟᱭ ᱫᱚ ᱦᱚᱲᱢᱚ ᱫᱟᱲᱮ ᱛᱮᱞᱮ ᱞᱟᱹᱲᱦᱟᱹᱭᱟ᱾ ᱦᱚᱲᱢᱚ ᱫᱟᱲᱮ ᱛᱮ ᱞᱟᱹᱲᱦᱟᱹᱭ ᱢᱮᱱᱫᱚ ᱛᱟᱯᱟᱢ ᱟᱞᱮ᱾ ᱚᱠᱟᱨᱮ ᱢᱤᱫᱴᱟᱝ ᱜᱟᱱ ᱪᱮᱫ ᱮ ᱩᱠᱷᱟᱹᱲᱤ ᱠᱮᱜᱼᱟ ᱦᱮᱢᱚᱱᱛ ᱥᱚᱨᱮᱱ? ᱪᱮᱫ ᱮ ᱯᱟᱞᱴᱤ ᱜᱚᱫ ᱠᱮᱜᱼᱟ? ᱠᱟᱹᱱᱩᱱᱤ ᱤᱭᱟᱹ ᱛᱮᱞᱮ ᱞᱟᱹᱲᱦᱟᱹᱭᱟ ᱢᱮᱱ ᱠᱮᱜᱼᱟ᱾ ᱠᱟᱹᱱᱩᱱᱤ ᱛᱮ ᱪᱮᱫ ᱠᱚ ᱞᱟᱹᱲᱦᱟᱹᱭ ᱜᱚᱫ ᱠᱮᱜᱼᱟ? ᱪᱮᱫ ᱠᱚ ᱞᱟᱹᱲᱦᱟᱹᱭ ᱜᱚᱫ ᱠᱮᱜᱼᱟ? ᱪᱮᱫ ᱦᱚᱸ ᱛᱟᱠᱚ, ᱢᱟᱱᱮ, ᱦᱟᱣᱟ ᱨᱮᱱᱟᱝ ᱠᱟᱛᱷᱟ ᱜᱮ, ᱵᱚᱠᱵᱟᱥ ᱨᱮᱱᱟᱝ ᱠᱟᱛᱷᱟ ᱜᱮ᱾ ᱡᱟᱦᱟᱸ ᱢᱚᱭᱫᱟᱱ ᱨᱮᱜᱮ ᱞᱮ ᱞᱟᱹᱲᱦᱟᱹᱭᱟ᱾ ᱢᱮᱱ ᱫᱚ ᱪᱮᱫ? ᱦᱮᱢᱚᱱᱛ ᱥᱚᱨᱮᱱ ᱡᱟᱦᱟᱸ ᱛᱤᱨᱮ ᱟᱨᱮᱥᱴ ᱮᱱᱟᱭ, ᱢᱤᱫ ᱫᱤᱱ ᱛᱟᱭᱚᱢ ᱵᱤᱫᱷᱟᱱ ᱥᱚᱵᱷᱟᱭ ᱦᱮᱡ ᱮᱱᱟ, ᱚᱸᱰᱮ ᱡᱚ ᱵᱷᱟᱥᱚᱱᱮ ᱮᱢ ᱠᱮᱜᱼᱟ, ᱱᱩᱠᱩ ᱥᱟᱞᱟᱜ ᱟᱞᱮ ᱡᱟᱦᱟᱸ ᱢᱚᱭᱫᱟᱱ ᱨᱮᱜᱮ ᱞᱮ ᱞᱟᱹᱲᱦᱟᱹᱭᱟ᱾ ᱚᱱᱟ ᱨᱮᱱᱟᱜ ᱢᱟᱱᱮ ᱫᱚ ᱪᱮᱫ? ᱡᱟᱦᱟᱸ ᱢᱚᱭᱫᱟᱱ, ᱯᱷᱩᱴᱵᱚᱞ ᱢᱚᱭᱫᱟᱱ ᱨᱮᱯᱮ ᱞᱟᱹᱲᱦᱟᱹᱭᱟ, ᱪᱮ ᱡᱟᱦᱟᱸ ᱨᱮ ᱛᱟᱯᱟᱢ ᱠᱚ ᱦᱩᱭᱩᱜ ᱠᱟᱱᱟ ᱚᱱᱟ ᱢᱚᱭᱫᱟᱱ ᱨᱮᱯᱮ ᱞᱟᱹᱲᱦᱟᱹᱭᱟ, ᱪᱮ ᱟᱨ ᱚᱠᱟ ᱢᱚᱭᱫᱟᱱ ᱨᱮᱯᱮ ᱞᱟᱹᱲᱦᱟᱹᱭᱟ? ᱱᱚᱝᱠᱟ ᱵᱷᱟᱥᱚᱱ ᱨᱮ ᱮᱢ ᱠᱮᱫ ᱜᱷᱟᱹᱲᱤᱡ ᱦᱚᱲ ᱠᱚ ᱨᱟᱹᱥᱠᱟᱹᱭᱮᱱᱟ, ᱪᱚᱞᱚ ᱢᱤᱫᱴᱟᱝ ᱠᱚᱲᱟ ᱡᱚᱵᱟᱵ ᱮᱢᱟᱫ ᱠᱚᱣᱟ ᱵᱨᱟᱦᱢᱚᱬᱤᱡᱤᱢ ᱦᱚᱲ ᱠᱚ᱾ ᱢᱟᱱᱮ ᱵᱨᱟᱦᱢᱚᱬᱤᱡᱤᱢ ᱦᱚᱲ ᱠᱚ ᱟᱹᱰᱤ ᱠᱚᱲᱟ ᱡᱚᱵᱟᱵ ᱮᱢᱟᱫ ᱠᱚᱣᱟ᱾ ᱱᱩᱠᱩ ᱪᱮᱛᱟᱱ ᱨᱮ ᱠᱤᱪᱷᱤ ᱠᱟᱨᱡᱟᱱᱩᱥᱴᱷᱟᱱᱮ ᱤᱫᱤᱭᱟ ᱱᱚᱰᱮ ᱠᱷᱚᱱ, ᱢᱟᱱᱮ ᱡᱷᱟᱲᱠᱷᱚᱸᱰ ᱠᱷᱚᱱ ᱵᱨᱟᱦᱢᱚᱬᱤᱡᱤᱢᱮ ᱠᱷᱚᱛᱚᱢᱟ ᱢᱮᱱᱛᱮ᱾ ᱱᱚᱣᱟ ᱢᱤᱫᱴᱟᱝ ᱦᱚᱲ ᱪᱮᱛᱟᱱ ᱨᱮ ᱯᱟᱹᱛᱭᱟᱹᱣ ᱦᱩᱭᱱᱟ᱾ ᱡᱮᱞ ᱮᱱᱟᱭ, ᱡᱮᱞ ᱠᱷᱚᱱᱮ ᱚᱰᱚᱠᱮᱱᱟ, ᱚᱱᱟ ᱵᱷᱟᱥᱚᱱ ᱜᱮ, ᱱᱤᱛᱚᱝ ᱦᱚᱸ ᱚᱱᱟ ᱵᱷᱟᱥᱚᱱ ᱜᱮ᱾ ᱪᱮᱫ ᱮ ᱪᱤᱠᱟᱹᱭᱟ? ᱢᱟᱱᱞᱤᱭᱟ ᱛᱤᱱᱟᱹᱜ ᱠᱟᱛᱷᱟ ᱴᱷᱤᱠᱮ ᱞᱟᱹᱭ ᱟᱠᱟᱫ ᱟᱨ ᱛᱤᱱᱟᱹᱜ ᱱᱩᱠᱩ ᱡᱟᱦᱟᱸᱭ ᱢᱟᱨᱟᱝ ᱢᱟᱨᱟᱝ ᱵᱤᱡᱽᱱᱮᱥᱢᱮᱱ ᱠᱚᱣᱟᱜ, ᱯᱩᱸᱡᱤᱯᱚᱛᱤ ᱠᱚᱣᱟᱜ ᱡᱟᱦᱟᱸ ᱡᱷᱟᱲᱠᱷᱚᱸᱰ ᱨᱮ ᱱᱚᱡᱚᱨ ᱢᱮᱱᱟᱜᱼᱟ, ᱡᱷᱟᱲᱠᱷᱚᱸᱰ ᱠᱷᱚᱱ ᱡᱟᱦᱟᱸ ᱛᱤᱱᱟᱹᱝ ᱞᱩᱴ ᱨᱮᱱᱟᱝ ᱠᱟᱛᱷᱟ, ᱦᱚᱭᱛᱳ ᱚᱱᱟ ᱪᱮᱛᱟᱱ ᱨᱮ ᱨᱳᱠ ᱮ ᱟᱹᱜᱩ ᱫᱟᱲᱮ ᱟᱠᱟᱫᱼᱟ᱾ ᱢᱟᱱᱮ ᱦᱮᱢᱚᱱᱛ ᱥᱚᱨᱮᱱ ᱢᱤᱫᱴᱟᱝ ᱧᱩᱛᱩᱢ ᱛᱮᱜᱮ, ᱠᱟᱯᱷᱤ ᱟᱡᱟᱜ ᱧᱩᱛᱩᱢ ᱛᱮᱜᱮ ᱪᱮ ᱟᱡᱟᱜ ᱥᱟᱥᱚᱱ ᱦᱮᱡ ᱠᱟᱛᱮ ᱜᱮ ᱵᱚᱨᱚ ᱟᱠᱟᱱᱟ ᱠᱚ ᱫᱚ ᱱᱚᱰᱮ ᱡᱟᱦᱟᱸ ᱜᱤᱫᱽ ᱱᱚᱡᱚᱨ ᱛᱮ ᱠᱚ ᱧᱮᱞᱮᱜᱼᱟ ᱢᱮᱱᱛᱮ ᱞᱟᱹᱭᱮᱫ ᱛᱟᱦᱮᱱᱮ, ᱚᱱᱟ ᱫᱚ ᱯᱩᱸᱡᱤᱯᱚᱛᱤᱭᱟᱜ ᱠᱟᱛᱷᱟᱭ ᱞᱟᱹᱭᱮᱫ ᱛᱟᱦᱮᱱ᱾ ᱟᱨ ᱩᱱᱠᱩ ᱯᱩᱸᱡᱤᱯᱚᱛᱤ ᱦᱮᱢᱚᱱᱛ ᱥᱚᱨᱮᱱ ᱦᱮᱡ ᱟᱠᱟᱱ ᱠᱷᱟᱱ ᱠᱤᱪᱷᱤ ᱛᱷᱚᱢᱟᱣ ᱠᱟᱛᱮᱫ ᱠᱚ ᱪᱟᱞᱟᱣ ᱮᱱᱟ ᱡᱷᱟᱲᱠᱷᱚᱸᱰ ᱨᱮ, ᱢᱟᱱᱮ ᱵᱨᱮᱠ ᱞᱟᱜᱟᱣ ᱠᱟᱛᱮᱫ ᱠᱚ ᱥᱮᱱ ᱟᱠᱟᱱᱟ, ᱠᱤᱱᱛᱩ ᱥᱮᱱ ᱟᱠᱟᱱᱟ ᱠᱚ᱾ ᱦᱮᱢᱚᱱᱛ ᱥᱚᱨᱮᱱ ᱵᱟᱭ ᱢᱮᱱ ᱫᱟᱲᱮᱭᱟᱜᱼᱟ ᱵᱟᱠᱚ ᱥᱮᱱ ᱟᱠᱟᱱᱟ᱾ ᱵᱨᱮᱠ ᱠᱚ ᱞᱟᱜᱟᱣ ᱟᱠᱟᱫᱼᱟ, ᱡᱟᱦᱟᱸᱭ ᱜᱤᱫᱽ ᱱᱚᱡᱚᱨ ᱛᱮᱠᱚ ᱧᱮᱞᱮᱜᱼᱟᱭ ᱢᱮᱱᱮᱫ ᱛᱟᱦᱮᱱ᱾ ᱢᱮᱱᱠᱷᱟᱱ ᱪᱮᱫ ᱦᱚᱲ ᱢᱟ ᱱᱤᱛᱚᱝ ᱦᱚᱸ ᱡᱷᱟᱲᱠᱷᱚᱸᱰ ᱨᱮ ᱥᱟᱦᱟᱱ ᱟᱹᱠᱷᱨᱤᱧ ᱠᱟᱛᱮ ᱠᱚ ᱟᱹᱥᱩᱞᱚᱜ ᱠᱟᱱᱟ ᱪᱮ? ᱱᱚᱣᱟ ᱜᱮᱛᱚ ᱨᱤᱭᱮᱞᱤᱴᱤ ᱢᱟ᱾ ᱥᱟᱦᱟᱱ ᱟᱹᱠᱷᱨᱤᱧ ᱠᱟᱛᱮ ᱱᱤᱛᱚᱝ ᱟᱹᱥᱩᱞᱚᱜ ᱨᱮᱱᱟᱜ ᱠᱟᱨᱚᱱ ᱪᱮᱫ? ᱪᱮᱫᱟᱜ ᱱᱚᱣᱟ ᱱᱚᱵᱚᱛ ᱦᱤᱡᱩᱜ ᱠᱟᱱᱟ? ᱥᱟᱦᱟᱱ ᱟᱹᱠᱷᱨᱤᱧ ᱠᱟᱛᱮ ᱦᱟᱡᱟᱨ ᱦᱟᱡᱟᱨ ᱦᱚᱲ ᱥᱟᱦᱟᱱ ᱟᱹᱠᱷᱨᱤᱧ ᱠᱟᱛᱮ ᱠᱚ ᱟᱹᱥᱩᱞᱚᱜ ᱠᱟᱱᱟ᱾ ᱱᱚᱣᱟ ᱥᱛᱷᱤᱛᱤ ᱪᱮᱫᱟᱜ ᱦᱩᱭᱩᱜ ᱠᱟᱱᱟ? ᱟᱛᱳ ᱴᱚᱞᱟ ᱯᱟᱲᱟ ᱨᱮ ᱡᱟᱦᱟᱸ ᱞᱮᱠᱟ ᱠᱚ ᱠᱷᱟᱹᱯᱟᱹᱨᱤᱭᱟᱹᱜ ᱠᱟᱱᱟ, ᱮᱠᱡᱟᱠᱴᱞᱤ ᱟᱵᱚᱨᱮᱱ ᱦᱚᱲ ᱫᱚ ᱯᱚᱞᱤᱴᱤᱠᱟᱞ ᱯᱟᱨᱴᱤ ᱠᱚ ᱵᱮᱱᱟᱣ ᱨᱮᱦᱚᱸ, ᱯᱚᱞᱤᱴᱤᱠᱟᱞ ᱯᱟᱨᱴᱤ ᱨᱮ ᱥᱟᱥᱚᱱ ᱛᱮᱠᱚ ᱦᱤᱡᱩᱜ ᱨᱮᱦᱚᱸ, ᱚᱱᱮ ᱚᱱᱠᱟ ᱜᱮᱠᱚ ᱠᱷᱟᱹᱯᱟᱹᱨᱤᱭᱟᱹᱜ ᱠᱟᱱᱟ᱾ ᱪᱟᱹᱢᱯᱟᱹᱭ ᱥᱚᱨᱮᱱᱟᱜ ᱦᱚᱸ ᱱᱤᱱᱟᱹᱜ ᱠᱚᱢᱚᱱ ᱥᱮᱱᱥ ᱵᱟᱹᱱᱩᱜᱼᱟ, ᱵᱚᱨᱚᱝ ᱥᱣᱟᱫᱷᱤᱱᱤᱧ ᱛᱤᱸᱜᱩᱜᱼᱟ, ᱥᱣᱟᱫᱷᱤᱱᱤᱧ ᱞᱟᱹᱲᱦᱟᱹᱭᱟ, ᱵᱤᱡᱮᱯᱤ ᱨᱤᱧ ᱵᱟᱹᱧ ᱥᱟᱢᱤᱞᱚᱜᱼᱟ᱾ ᱡᱟᱦᱟᱸᱭ ᱢᱤᱫᱴᱟᱝ ᱟᱹᱫᱤᱵᱟᱹᱥᱤ ᱵᱤᱨᱳᱫᱷᱤ ᱨᱮᱱ ᱯᱟᱨᱴᱤ ᱠᱟᱱᱟᱭ, ᱚᱸᱰᱮ ᱥᱟᱢᱤᱞᱚᱜ ᱠᱟᱱᱟᱭ ᱪᱟᱹᱢᱯᱟᱹᱭ ᱥᱚᱨᱮᱱ᱾ ᱠᱭᱟ ᱪᱟᱞ ᱨᱟᱦᱟ ᱦᱟᱭ ᱵᱷᱟᱭ? ᱪᱮᱫ ᱩᱭᱦᱟᱹᱨ, ᱪᱮᱫ ᱨᱟᱡᱽᱱᱤᱛᱤ ᱩᱭᱦᱟᱹᱨ, ᱵᱟᱯ ᱨᱮ ᱵᱟᱯ, ᱛᱤᱱᱟᱹᱝ ᱯᱨᱚᱜᱨᱮᱥ ᱨᱟᱡᱽᱱᱤᱛᱤ ᱩᱭᱦᱟᱹᱨᱮᱢ ᱢᱮᱱᱟ᱾ ᱢᱟᱱᱮ ᱵᱚᱦᱚᱜ ᱨᱮ ᱯᱩᱨᱟᱹ ᱠᱷᱟᱹᱞᱤ ᱜᱮᱭᱟ, ᱵᱷᱮᱠᱤᱭᱩᱢ᱾ ᱟᱹᱰᱤ ᱟᱹᱰᱤ ᱥᱟᱨᱦᱟᱣ ᱥᱟᱱᱟᱢ ᱠᱚ, ᱟᱨ ᱱᱮᱦᱚᱨ ᱛᱟᱦᱮᱱ ᱠᱟᱱᱟ, ᱥᱟᱱᱟᱢ ᱠᱚ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱧᱮᱞ ᱢᱟ ᱟᱨ ᱠᱚ ᱥᱚᱪᱮᱛᱚᱱᱚᱜ ᱢᱟ, ᱵᱟᱲᱟᱭ ᱢᱟᱠᱚ ᱛᱚ ᱱᱩᱠᱩᱣᱟᱜ ᱵᱷᱤᱛᱤᱨ ᱨᱮ ᱪᱮᱫ ᱞᱮᱠᱟ ᱪᱟᱞᱟᱜ ᱠᱟᱱᱟ᱾ ᱟᱹᱰᱤ ᱟᱹᱰᱤ ᱥᱟᱨᱦᱟᱣ ᱢᱟ, ᱵᱷᱤᱰᱤᱭᱳ ᱵᱚ ᱥᱮᱭᱟᱨ ᱢᱟ᱾